ᱡᱚᱦᱟᱨ᱾ ᱱᱚᱣᱟ ᱵᱷᱤᱰᱤᱭᱳ ᱨᱮ ᱡᱟᱦᱟᱸ ᱠᱚᱯᱮ ᱦᱮᱡ ᱥᱮᱴᱮᱨ ᱠᱟᱱ ᱛᱟᱵᱚᱱᱟ, ᱥᱟᱱᱟᱢ ᱠᱚᱜᱮ ᱥᱟᱹᱜᱩᱱ ᱡᱚᱦᱟᱨ᱾ ᱟᱫᱚ ᱛᱮᱦᱮᱧ ᱫᱚ ᱵᱷᱞᱚᱜ ᱵᱷᱤᱰᱤᱭᱳ ᱫᱚ ᱵᱟᱝ ᱟᱹᱜᱩ ᱦᱩᱭᱩᱜ ᱠᱟᱱᱟ᱾ ᱟᱫᱚ ᱛᱮᱦᱮᱧ ᱫᱚ ᱢᱤᱫᱴᱟᱝ ᱦᱟᱸᱜ ᱜᱤᱯᱷᱴ ᱦᱟᱸᱜ ᱠᱚ ᱠᱳᱞ ᱠᱟᱣᱫᱤᱧᱟ᱾ ᱟᱫᱚ ᱚᱱᱟ ᱠᱟᱹᱴᱤᱡ ᱵᱚᱱ ᱧᱮᱞᱟ ᱪᱮᱫ ᱜᱤᱯᱷᱴ ᱦᱮᱡ ᱟᱠᱟᱱᱟ, ᱟᱨ ᱚᱱᱟ ᱵᱟᱨᱮᱛᱮ ᱦᱟᱸᱜ ᱠᱟᱹᱴᱤᱡ ᱵᱚᱱ ᱞᱟᱹᱭᱟ᱾ ᱛᱚ ᱜᱤᱯᱷᱴ ᱫᱚ ᱦᱟᱸᱜ ᱱᱚᱜᱼᱚ ᱱᱟ ᱨᱮ ᱯᱮᱠᱤᱝ ᱢᱮᱱᱟᱜᱼᱟ, ᱱᱚᱣᱟ ᱨᱮ᱾ ᱟᱫᱚ ᱱᱚᱣᱟ ᱫᱚ ᱦᱟᱸᱜ ᱯᱷᱞᱤᱯᱠᱟᱨᱴ ᱠᱷᱚᱱᱟᱜ ᱦᱮᱡ ᱟᱠᱟᱱᱟ᱾ ᱟᱫᱚ ᱱᱚᱣᱟ ᱨᱮ ᱪᱮᱫ ᱢᱮᱱᱟᱜᱼᱟ, ᱟᱜᱮ ᱵᱚᱱ ᱧᱮᱞ ᱞᱮᱜᱮ᱾ ᱟᱨ ᱪᱮᱫ ᱟᱹᱰᱤ ᱪᱮᱦᱨᱟ ᱧᱮᱞᱚᱜ ᱠᱟᱱᱟ, ᱟᱹᱰᱤ ᱪᱚᱨᱚᱠ ᱧᱮᱞᱚᱜ ᱠᱟᱱᱟ᱾ ᱜᱤᱯᱷᱴ ᱫᱚ ᱦᱟᱸᱜ ᱱᱚᱜᱼᱚ ᱱᱟ ᱜᱤᱯᱷᱴ ᱦᱟᱸᱜ ᱠᱚ ᱮᱢ ᱠᱟᱣᱫᱤᱧᱟ᱾ ᱚᱠᱟ ᱞᱮᱠᱟ ᱧᱮᱞᱚᱜ ᱠᱟᱱᱟ, ᱠᱟᱹᱴᱤᱡ ᱞᱟᱹᱭ ᱛᱟᱵᱚᱱ ᱯᱮ ᱦᱟᱸᱜ᱾ ᱟᱨ ᱤᱧ ᱫᱚ ᱟᱹᱰᱤ ᱜᱟᱱᱤᱧ ᱠᱩᱥᱤ ᱠᱟᱣᱫᱟ, ᱢᱟᱱᱮ ᱟᱹᱰᱤ ᱪᱚᱨᱚᱠ ᱤᱧ ᱧᱮᱞᱮᱫᱼᱟ ᱟᱨ ᱫᱚᱢᱮᱧ ᱠᱩᱥᱤᱭᱟᱜ ᱠᱟᱱᱟ ᱤᱧ ᱫᱚ ᱦᱟᱸᱜ᱾ ᱟᱨ ᱜᱮᱸᱫᱟᱜ ᱨᱮᱱᱟᱜ ᱠᱳᱣᱟᱞᱤᱴᱤ ᱥᱮᱨᱚᱠᱚᱢ ᱦᱟᱸᱜ᱾ ᱟᱫᱚ ᱦᱟᱯᱮ ᱵᱮᱥ ᱪᱮᱦᱨᱟ ᱠᱟᱹᱴᱤᱡ ᱩᱫᱩᱜ ᱧᱚᱜ ᱟᱯᱮ, ᱦᱩᱭᱩᱜ ᱠᱟᱱᱟ ᱥᱮ ᱵᱟᱝ? ᱴᱷᱤᱠ ᱜᱮᱭᱟ᱾ ᱴᱷᱤᱠ ᱜᱮ ᱦᱩᱭᱩᱜ ᱠᱟᱱᱟ᱾ ᱟᱫᱚ ᱦᱚᱨᱚᱜ ᱠᱟᱛᱮ ᱦᱟᱸᱜ ᱤᱧ ᱩᱫᱩᱜ ᱟᱯᱮᱭᱟ ᱪᱮᱫᱠᱟ ᱧᱮᱞᱚᱜ ᱠᱟᱱᱟ᱾ ᱨᱮᱭᱟᱲ ᱫᱚ ᱛᱤᱱᱟᱹᱜ ᱜᱟᱱ ᱡᱟᱢᱟᱧ ᱥᱳᱭᱮᱴᱟᱨ ᱤᱧ ᱦᱚᱨᱚᱜ ᱟᱠᱟᱫᱟ, ᱯᱚᱱᱭᱟ ᱢᱚᱬᱮ ᱜᱚᱴᱟᱝ᱾ ᱥᱟᱠᱨᱟᱛ ᱨᱮ ᱦᱚᱨᱚᱜ ᱯᱮ᱾ ᱟᱹᱰᱤ ᱠᱮᱴᱮᱡ ᱧᱮᱞᱚᱜ ᱠᱟᱱᱟ᱾ ᱥᱮᱨᱚᱠᱚᱢ, ᱥᱮᱨᱚᱠᱚᱢ ᱧᱮᱞᱚᱜ ᱠᱟᱱᱟ᱾ ᱦᱚᱨᱚᱜ ᱠᱟᱛᱮ ᱛᱤᱱᱟᱹᱜ ᱪᱚᱨᱚᱠ ᱧᱮᱞᱚᱜ ᱠᱟᱱᱟ, ᱠᱟᱹᱴᱤᱡ ᱞᱟᱹᱭ ᱛᱟᱵᱚᱱ ᱯᱮ᱾ ᱛᱟᱭᱚᱢ ᱥᱮᱫ ᱛᱮ, ᱛᱟᱭᱚᱢ ᱥᱮᱫ ᱫᱚ ᱚᱱᱠᱟ, ᱟᱨ ᱞᱟᱦᱟ ᱥᱮᱫ ᱛᱮᱫᱚ ᱱᱚᱜᱼᱚ ᱱᱚᱝᱠᱟ᱾ ᱟᱫᱚ ᱱᱚᱜᱼᱚ ᱱᱟ ᱫᱚ ᱱᱚᱣᱟ ᱵᱩᱛᱟᱹᱢ ᱢᱮᱱᱟᱜᱼᱟ, ᱞᱟᱲᱟ ᱠᱟᱛᱮ ᱱᱚᱝᱠᱟ ᱧᱮᱞᱚᱜ ᱠᱟᱱᱟ᱾ ᱧᱮᱞ ᱠᱮᱫ ᱜᱮᱭᱟ ᱯᱮ, ᱟᱨ ᱜᱤᱯᱷᱴ ᱨᱮ ᱪᱮᱫ ᱛᱟᱦᱮᱸ ᱠᱟᱱᱟ, ᱟᱨ ᱱᱚᱣᱟ ᱫᱚ ᱦᱩᱭᱩᱜ ᱠᱟᱱᱟ ᱡᱮᱠᱮᱴ ᱨᱟᱵᱟᱝ ᱫᱤᱱ ᱞᱟᱹᱜᱤᱫ᱾ ᱟᱫᱚ ᱱᱚᱜᱼᱚ ᱱᱟ ᱦᱟᱸᱜ ᱡᱮᱠᱮᱴ ᱜᱮ 3 ᱥᱮᱨᱢᱟ ᱫᱷᱚᱨᱮᱧ ᱦᱚᱨᱚᱜ ᱮᱫᱟ᱾ ᱟᱫᱚ ᱟᱭᱟᱜ ᱠᱩᱥᱤ ᱛᱮ ᱨᱟᱹᱥᱠᱟᱹ ᱛᱮ ᱟᱫᱚ ᱦᱟᱸᱜ ᱱᱚᱣᱟ ᱜᱤᱯᱷᱴ ᱠᱟᱣᱫᱤᱧᱟ᱾ ᱟᱫᱚ ᱟᱭᱢᱟ ᱟᱭᱢᱟᱧ ᱥᱟᱨᱦᱟᱣᱮᱭᱟ᱾ ᱟᱫᱚ ᱠᱟᱹᱴᱤᱡ ᱟᱢ ᱦᱚᱸ ᱠᱟᱹᱴᱤᱡ ᱥᱟᱨᱦᱟᱣ ᱧᱚᱜ ᱢᱮ᱾ ᱦᱳᱭ, ᱟᱹᱰᱤ ᱟᱹᱰᱤ ᱥᱟᱨᱦᱟᱣ᱾ ᱦᱮᱸ᱾ ᱱᱚᱣᱟ ᱡᱮᱠᱮᱴ ᱮᱢ ᱞᱟᱹᱜᱤᱫ ᱛᱮ᱾ ᱱᱚᱣᱟ ᱡᱮᱠᱮᱴ 3 ᱥᱮᱨᱢᱟ ᱫᱷᱚᱨᱮᱧ ᱦᱚᱨᱚᱜ ᱮᱫᱟ, ᱟᱫᱚ ᱩᱱᱟᱹᱜ ᱡᱮᱠᱮᱴ ᱠᱤᱨᱤᱧ ᱨᱮᱱᱟᱜ, ᱥᱮᱨᱢᱟ ᱥᱮᱨᱢᱟ ᱠᱤᱨᱤᱧ ᱨᱮᱱᱟᱜ ᱯᱚᱭᱥᱟ ᱦᱚᱸ ᱵᱟᱹᱱᱩᱜᱼᱟ, ᱚᱠᱟ ᱛᱮᱦᱚᱸ ᱵᱟᱹᱱᱩᱜᱼᱟ᱾ ᱟᱨ ᱡᱟᱦᱟᱸᱭ ᱮᱢ ᱟᱠᱟᱫᱼᱟᱭ, ᱚᱱᱟ ᱫᱚ ᱟᱭᱢᱟ ᱟᱭᱢᱟ ᱥᱟᱨᱦᱟᱣ, ᱟᱭᱟᱜ ᱠᱩᱥᱤᱛᱮ ᱮᱢ ᱠᱟᱣᱫᱤᱧᱟ᱾ ᱟᱨ ᱤᱧ ᱞᱟᱹᱜᱤᱫ ᱫᱚ ᱱᱚᱣᱟ ᱫᱚ ᱟᱹᱰᱤ ᱢᱟᱨᱟᱝ ᱡᱤᱱᱤᱥ ᱠᱟᱱᱟ, ᱟᱹᱰᱤ ᱯᱟᱣᱱᱟ, ᱢᱟᱱᱮ ᱟᱡ ᱴᱷᱮᱱ ᱫᱚ ᱪᱮᱫ ᱤᱧ ᱞᱟᱹᱭᱟ, ᱢᱟᱱᱮ ᱞᱟᱹᱭ ᱛᱮᱦᱚᱸ ᱵᱟᱹᱧ ᱵᱩᱡᱷᱟᱹᱣ ᱫᱟᱲᱮᱭᱟᱭ ᱠᱟᱱᱟ ᱡᱮ ᱛᱤᱱᱟᱹᱜ ᱤᱧ ᱥᱟᱨᱦᱟᱣᱮᱭᱟ᱾ ᱟᱨ ᱩᱱᱤ ᱫᱚ ᱤᱧᱤᱡ ᱜᱟᱛᱮ ᱠᱟᱱ ᱜᱮᱭᱟᱭ, ᱟᱨ ᱩᱱᱤ ᱫᱚ ᱦᱟᱸᱜ ᱢᱤᱫ ᱫᱤᱱ ᱦᱟᱸᱜ ᱤᱧ ᱩᱫᱩᱜ ᱟᱯᱮᱭᱟ, ᱟᱨ ᱱᱚᱣᱟ ᱨᱮᱫᱚ ᱦᱟᱸᱜ ᱵᱟᱹᱧ ᱟᱹᱜᱩᱭ ᱠᱟᱱᱟ, ᱟᱨ ᱧᱩᱛᱩᱢ ᱦᱟᱸᱜ ᱵᱟᱹᱧ ᱞᱟᱹᱭᱮᱫ ᱛᱟᱭᱟ ᱚᱠᱚᱭ ᱠᱟᱱᱟᱭ᱾ ᱟᱫᱚ ᱤᱧ ᱫᱚ ᱦᱟᱸᱜ ᱫᱚᱢᱮᱧ ᱠᱩᱥᱤ ᱠᱟᱫᱟ, ᱟᱯᱮ ᱯᱮ ᱠᱩᱥᱤᱭᱟᱜ ᱠᱟᱱᱟ ᱥᱮ ᱵᱟᱝ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱦᱟᱸᱜ, ᱟᱨ ᱪᱮᱫ ᱞᱮᱠᱟ ᱧᱮᱞᱚᱜ ᱠᱟᱱᱟ᱾ ᱟᱨ ᱴᱷᱤᱠ ᱜᱮᱭᱟ ᱛᱟᱵᱚᱱ, ᱟᱨ ᱤᱧ ᱨᱮᱱ ᱡᱟᱦᱟᱸ ᱠᱚ ᱦᱮᱴᱟᱨᱥ ᱠᱚ ᱞᱟᱹᱜᱤᱫ ᱛᱮ ᱱᱚᱣᱟ ᱫᱚ ᱦᱟᱸᱜ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱫᱚ ᱤᱧ ᱴᱷᱮᱱ ᱩᱱᱟᱹᱜ ᱯᱚᱭᱥᱟ ᱵᱟᱹᱱᱩᱜᱼᱟ ᱡᱮ 10 ᱴᱟᱠᱟ ᱨᱮᱱᱟᱜ ᱩᱨᱢᱟᱹᱞ ᱠᱤᱨᱤᱧ ᱠᱟᱛᱮ ᱨᱮᱦᱚᱸ ᱢᱮᱫ ᱫᱟᱜ ᱡᱚᱨᱚ ᱨᱮᱱᱟᱜ ᱯᱚᱭᱥᱟᱧ ᱮᱢᱟ ᱠᱚᱣᱟ, ᱡᱟᱦᱟᱸᱭ ᱤᱧ ᱨᱮᱱ ᱦᱮᱴᱟᱨᱥ ᱠᱚ ᱢᱮᱱᱟᱜ ᱟᱠᱟᱫ ᱠᱚᱣᱟ᱾ ᱟᱫᱚ ᱪᱮᱫ ᱤᱧ ᱞᱟᱹᱭᱟ, ᱟᱭᱢᱟ ᱟᱭᱢᱟ ᱥᱟᱨᱦᱟᱣ ᱜᱮ ᱜᱚᱢᱠᱮ, ᱡᱟᱦᱟᱸ ᱱᱚᱣᱟ ᱦᱟᱸᱜ ᱵᱤᱱ ᱮᱢ ᱠᱟᱣᱟᱫ ᱞᱤᱧᱟ᱾ ᱟᱫᱚ ᱟᱹᱵᱤᱱ ᱴᱷᱮᱱ ᱫᱚ ᱟᱹᱰᱤ ᱢᱟᱨᱟᱝ, ᱟᱹᱞᱤᱧ ᱴᱷᱮᱱ ᱫᱚ ᱟᱹᱰᱤ ᱢᱟᱨᱟᱝ ᱯᱟᱣᱱᱟ ᱠᱟᱱᱟ, ᱟᱨ ᱟᱹᱵᱤᱱ ᱴᱷᱮᱱ ᱫᱚ ᱨᱤᱱᱤ ᱥᱮ ᱫᱷᱟᱨ ᱦᱤᱥᱟᱹᱵ ᱛᱮᱞᱤᱧ ᱛᱟᱦᱮᱸᱭᱮᱱᱟ᱾ ᱱᱚᱣᱟ ᱫᱚ ᱛᱤᱥ ᱦᱚᱸ ᱵᱟᱹᱞᱤᱧ ᱦᱤᱲᱤᱧᱟ, ᱱᱚᱣᱟ ᱮᱢ ᱞᱟᱹᱜᱤᱫ ᱛᱮ᱾ ᱛᱚ ᱴᱷᱤᱠ ᱜᱮᱭᱟ ᱛᱟᱵᱚᱱ, ᱟᱨ ᱱᱚᱣᱟ ᱵᱷᱤᱰᱤᱭᱳ ᱫᱚ ᱦᱟᱸᱜ ᱡᱟᱹᱥᱛᱤ ᱫᱚ ᱵᱟᱵᱚᱱ ᱢᱟᱨᱟᱝ, ᱱᱚᱰᱮ ᱵᱚᱱ ᱢᱩᱪᱟᱹᱫ ᱮᱫᱟ᱾ ᱟᱨ ᱱᱚᱣᱟ ᱨᱮ ᱡᱟᱦᱟᱸᱭ ᱜᱮᱯᱮ ᱱᱟᱣᱟ ᱜᱮ ᱛᱟᱵᱚᱱᱟ, ᱟᱨ ᱱᱚᱣᱟ ᱨᱮ ᱦᱟᱸᱜ ᱯᱷᱚᱞᱳ ᱠᱟᱛᱟ ᱵᱚᱱ ᱯᱮ, ᱚᱱᱠᱟ ᱫᱤᱱᱟᱹᱢ ᱫᱤᱱ ᱦᱟᱸᱜ ᱵᱷᱤᱰᱤᱭᱳ ᱦᱤᱡᱩᱜᱼᱟ, ᱵᱷᱞᱚᱜ ᱵᱷᱤᱰᱤᱭᱳ ᱠᱚ ᱦᱤᱡᱩᱜᱼᱟ᱾ ᱛᱚ ᱴᱷᱤᱠ ᱜᱮᱭᱟ ᱛᱟᱵᱚᱱ, ᱢᱩᱪᱟᱹᱫ ᱨᱮᱢᱟ ᱛᱚᱵᱮ ᱥᱟᱱᱟᱢ ᱠᱚᱜᱮ ᱡᱚᱦᱟᱨ᱾ ᱡᱚᱦᱟᱨ᱾